ᱟᱨ ᱱᱚᱜᱼᱚᱭ ᱱᱟᱦᱟᱜ ᱧᱮᱞᱮᱫᱼᱟ ᱯᱮ, ᱦᱩᱲᱩ ᱠᱚ ᱫᱚᱡᱟᱭᱮᱱᱟ᱾ ᱟᱨ ᱱᱚᱣᱟ ᱱᱟᱦᱟᱜ ᱟᱵᱚ ᱫᱟᱱᱟ ᱵᱟᱛᱮᱭᱟᱛᱮ ᱞᱚᱦᱚᱫ ᱮᱱᱟ᱾ ᱦᱟᱭ ᱜᱟᱛᱮ ᱠᱚ, ᱤᱧ ᱜᱮ ᱱᱟᱦᱟᱜ ᱮᱢ ᱮᱥ ᱦᱟᱸᱥᱫᱟ, ᱟᱨ ᱱᱤᱛᱚᱜ ᱫᱚᱯᱮ ᱧᱮᱞᱮᱫ ᱛᱟᱵᱚᱱ ᱮᱢ ᱮᱥ ᱦᱟᱸᱥᱫᱟ ᱥᱟᱱᱛᱟᱲ product YouTube channel blog video. ᱛᱚ ᱫᱮᱞᱟ ᱵᱚᱱ ᱠᱚᱱᱴᱤᱱᱤᱭᱩ ᱞᱮᱜᱮ ᱵᱚᱱ᱾ ᱱᱤᱛᱚᱜ ᱫᱚ ᱱᱟᱦᱟᱜ ᱦᱟᱥᱟ ᱟᱹᱜᱩ ᱞᱤᱧ ᱦᱮᱡ ᱟᱠᱟᱱᱟ, ᱟᱨ ᱡᱮᱨᱮᱲ ᱵᱟᱲᱟᱭᱮᱫᱼᱟ ᱞᱮ ᱠᱟᱹᱴᱤᱡ ᱚᱲᱟᱜ ᱠᱚ, ᱟᱨ ᱥᱟᱭᱠᱮᱞ ᱛᱮᱞᱤᱧ ᱦᱤᱡᱩᱜ ᱠᱟᱱᱟ ᱦᱟᱥᱟ ᱤᱫᱤ ᱱᱟᱦᱟᱜ᱾ ᱟᱨ ᱞᱟᱴᱟ ᱥᱮᱫ ᱨᱮ ᱦᱮᱱᱟᱜ ᱞᱤᱧᱟ, ᱞᱟᱴᱟ ᱠᱚ ᱱᱚᱜᱼᱚᱭ ᱧᱟᱢ ᱤᱫᱤᱜ ᱠᱟᱱᱟ᱾ ᱟᱨ ᱱᱚᱛᱮ ᱥᱟᱺᱜᱤᱧ ᱧᱚᱜ ᱜᱮᱭᱟ ᱟᱞᱮ ᱠᱷᱚᱱ, ᱟᱞᱮ ᱚᱲᱟᱜ ᱠᱷᱚᱱ ᱠᱟᱹᱴᱤᱡ ᱥᱟᱺᱜᱤᱧ ᱜᱮᱭᱟ ᱦᱟᱥᱟ ᱡᱟᱦᱟᱸ ᱠᱷᱚᱱ ᱞᱮ ᱤᱫᱤᱭᱟ ᱚᱸᱰᱮ ᱫᱚ᱾ ᱟᱨ ᱱᱤᱛᱚᱜ ᱫᱚ ᱦᱟᱸᱜ ᱞᱤᱧ ᱥᱮᱴᱮᱨ ᱤᱫᱤ ᱜᱚᱫᱚᱜ ᱠᱟᱱᱟ ᱱᱟᱦᱟᱜ᱾ ᱥᱟᱭᱠᱮᱞ ᱛᱮᱜᱮ ᱱᱟᱦᱟᱜ ᱞᱤᱧ ᱦᱮᱡ ᱟᱠᱟᱱᱟ᱾ ᱫᱮᱞᱟ ᱵᱚᱱ ᱚᱸᱰᱮ ᱚᱠᱟ ᱨᱮ ᱱᱟᱦᱟᱜ ᱞᱤᱧ ᱤᱫᱤᱭᱟ, ᱚᱠᱟ ᱠᱷᱚᱱ ᱞᱤᱧ ᱞᱟ ᱤᱫᱤᱭᱟ, ᱚᱸᱰᱮ ᱥᱮᱴᱮᱨ ᱠᱟᱛᱮ ᱵᱚᱱ ᱧᱮᱞ ᱞᱮᱜᱮ᱾ ᱟᱨ ᱱᱚᱜᱼᱚᱭ ᱱᱟᱦᱟᱜ ᱧᱮᱞᱮᱫᱼᱟ ᱯᱮ, ᱱᱚᱜᱼᱚᱭ ᱪᱮᱫ ᱞᱮᱠᱟ ᱞᱟᱴᱟ ᱜᱮᱭᱟ ᱱᱚᱰᱮ᱾ ᱯᱟᱹᱦᱤᱞ ᱫᱚ ᱱᱚᱣᱟ ᱫᱟᱨᱮ ᱠᱚᱫᱚ ᱵᱟᱭ ᱛᱟᱦᱮᱸ ᱠᱟᱱᱟ ᱯᱟᱹᱦᱤᱞ ᱫᱚ, ᱱᱮᱛᱟᱨ ᱜᱮ ᱱᱚᱣᱟ ᱢᱩᱨᱩᱫ ᱫᱟᱨᱮ ᱠᱚᱫᱚ ᱚᱢᱚᱱ ᱠᱟᱛᱮ ᱞᱟᱴᱟ ᱟᱠᱟᱱᱟ᱾ ᱟᱨ ᱱᱚᱰᱮ ᱠᱷᱚᱱ ᱜᱮ ᱱᱟᱦᱟᱜ ᱦᱟᱥᱟ ᱫᱚ ᱤᱫᱤᱭᱮᱫᱼᱟ ᱞᱮ᱾ ᱫᱮᱞᱟ ᱵᱚᱱ ᱚᱱᱛᱮ ᱱᱟᱦᱟᱜ ᱵᱚᱞᱚᱱ ᱠᱟᱹᱱᱟᱹᱧ ᱤᱧ ᱦᱚᱸ ᱱᱟᱦᱟᱜ᱾ ᱟᱨ ᱱᱚᱜᱼᱚ ᱱᱚᱣᱟ ᱠᱚᱨᱮ ᱠᱷᱚᱱ ᱱᱟᱦᱟᱜ ᱦᱚᱲ ᱠᱚ ᱤᱫᱤ ᱵᱟᱲᱟ ᱟᱠᱟᱫᱼᱟ ᱱᱚᱜᱼᱚᱭ ᱦᱟᱥᱟ᱾ ᱧᱮᱞᱮᱫᱼᱟ ᱯᱮ ᱪᱮᱫ ᱞᱮᱠᱟ ᱱᱟᱦᱟᱜ ᱱᱚᱜᱼᱚᱭ ᱫᱟᱨᱮ ᱠᱚ ᱞᱟ ᱤᱭᱟᱹ ᱩᱛᱟᱹᱨ ᱟᱠᱟᱫᱼᱟ᱾ ᱟᱨ ᱱᱚᱝᱠᱟᱛᱮ ᱟᱹᱞᱤᱧ ᱱᱟᱦᱟᱜ ᱱᱚᱱᱛᱮ ᱠᱷᱚᱱ ᱞᱤᱧ ᱤᱫᱤᱭᱟ ᱱᱟᱦᱟᱜ᱾ ᱟᱨ ᱱᱚᱜᱼᱚᱭ ᱪᱮᱫ ᱞᱮᱠᱟ ᱜᱟᱡᱟᱲ ᱟᱠᱟᱱᱟ ᱱᱟᱦᱟᱜ᱾ ᱟᱨ ᱱᱚᱣᱟ ᱜᱟᱡᱟᱲ ᱵᱷᱤᱛᱟᱹᱨ ᱨᱮᱜᱮ ᱱᱚᱜᱼᱚ ᱱᱚᱸᱰᱮ ᱦᱟᱥᱟ ᱟᱹᱜᱩ ᱦᱩᱭᱩᱜ ᱠᱟᱱᱟ᱾ ᱱᱚᱛᱮ ᱨᱮ ᱢᱟᱜ ᱠᱟᱛᱮ ᱞᱤᱧ ᱤᱫᱤᱭᱟ᱾ ᱱᱚᱜᱼᱚ ᱱᱚᱸᱰᱮ ᱠᱷᱚᱱ ᱠᱚ ᱤᱫᱤ ᱵᱟᱲᱟᱭᱟ ᱦᱟᱥᱟ᱾ ᱟᱨ ᱱᱚᱜᱼᱚᱭ ᱟᱹᱞᱤᱧ ᱦᱚᱸ ᱱᱚᱰᱮ ᱜᱮᱞᱤᱧ ᱥᱟᱯᱷᱟ ᱧᱚᱜᱟ ᱟᱨ ᱱᱚᱛᱮ ᱠᱷᱚᱱ ᱜᱮᱞᱤᱧ ᱤᱫᱤᱭᱟ᱾ ᱨᱮᱦᱮᱫ ᱠᱚ ᱟᱹᱰᱤ ᱡᱳᱨ ᱢᱮᱱᱟᱜᱼᱟ᱾ ᱟᱨ ᱱᱚᱜᱼᱚᱭ ᱱᱟᱦᱟᱜ ᱱᱚᱰᱮ ᱢᱟ ᱫᱤᱱ ᱜᱮ ᱞᱟ ᱜᱮ ᱞᱟᱜ ᱠᱟᱱᱟ᱾ ᱟᱨᱦᱚᱸ ᱱᱟᱦᱟᱜ ᱛᱮᱦᱮᱧ ᱵᱚ ᱞᱟ ᱜᱤᱰᱤ ᱠᱟᱜᱼᱟ, ᱠᱟᱞᱚᱢ ᱫᱚ ᱱᱟᱦᱟᱜ ᱟᱨᱦᱚᱸ ᱱᱚᱣᱟ ᱦᱟᱥᱟ ᱜᱮ ᱱᱟᱦᱟᱜ ᱟᱨᱦᱚᱸ ᱵᱚ ᱤᱫᱤᱭᱟ᱾ ᱰᱷᱚᱰᱟ ᱤᱫᱤᱭᱮᱫᱼᱟ ᱞᱮ, ᱢᱟᱱᱮ ᱫᱤᱱ ᱜᱮ ᱯᱨᱚᱛᱮᱠ ᱵᱚᱨᱥᱚ ᱜᱮ ᱱᱟᱦᱟᱜ ᱞᱮ ᱞᱟᱭᱮᱫᱼᱟ ᱦᱟᱥᱟ ᱱᱟᱦᱟᱜ᱾ ᱱᱚᱰᱮ ᱵᱟᱪᱷᱟᱣᱮᱫᱼᱟ ᱠᱚ ᱱᱟᱦᱟᱜ, ᱛᱮᱦᱮᱧ ᱠᱚ ᱞᱟ ᱜᱤᱰᱤ ᱠᱟᱜᱼᱟ ᱡᱟᱦᱟᱸ ᱦᱟᱥᱟ ᱱᱟᱦᱟᱜ, ᱟᱨ ᱱᱟᱦᱟᱜ ᱦᱤᱡᱩᱜ ᱫᱷᱟᱣ ᱫᱚ ᱱᱟᱦᱟᱜ ᱟᱨᱦᱚᱸ ᱚᱱᱟ ᱦᱟᱥᱟ ᱜᱮ ᱱᱟᱦᱟᱜ ᱟᱨᱦᱚᱸ ᱠᱚ ᱤᱫᱤᱭᱟ ᱱᱟᱦᱟᱜ᱾ ᱟᱨ ᱱᱚᱜᱼᱚᱭ ᱱᱟᱦᱟᱜ ᱧᱮᱞᱮᱫᱼᱟ ᱯᱮ, ᱦᱩᱲᱩ ᱠᱚ ᱫᱚᱡᱟᱭᱮᱱᱟ᱾ ᱟᱨ ᱱᱚᱣᱟ ᱱᱟᱦᱟᱜ ᱟᱵᱚ ᱫᱟᱱᱟ ᱵᱟᱛᱮᱭᱟᱛᱮ ᱞᱚᱦᱚᱫ ᱮᱱᱟ᱾ ᱟᱨ ᱱᱚᱣᱟ ᱠᱚ ᱧᱮᱞ ᱠᱟᱛᱮ ᱱᱟᱦᱟᱜ ᱟᱹᱰᱤ ᱫᱩᱠ ᱵᱩᱡᱷᱟᱹᱜ ᱠᱟᱱᱟ᱾ ᱟᱨ ᱪᱮᱫ ᱮᱢ ᱪᱤᱠᱟᱹᱭᱟ, ᱡᱟᱦᱟᱸ ᱟᱠᱟᱱ ᱜᱮ᱾ ᱟᱨ ᱱᱚᱣᱟ ᱠᱚᱜᱮ ᱱᱟᱦᱟᱜ ᱛᱚᱞ ᱵᱟᱲᱟ ᱧᱚᱜ ᱠᱟᱛᱮᱫ ᱨᱩᱣᱟᱹᱲ ᱦᱩᱭᱩᱜᱼᱟ ᱚᱲᱟᱜ ᱥᱮᱫ ᱜᱮ᱾ ᱟᱨ ᱵᱟᱨᱥᱤᱧ ᱯᱮ ᱫᱤᱱ ᱯᱚᱨᱮ ᱱᱚᱣᱟ ᱠᱚ ᱤᱨ ᱵᱟᱲᱟ ᱦᱩᱭᱩᱜᱼᱟ, ᱨᱚᱦᱚᱲ ᱵᱟᱲᱟ ᱧᱚᱜ ᱞᱮᱱ ᱜᱮ ᱠᱟᱹᱴᱤᱡ ᱥᱤᱛᱩᱝ ᱛᱮ ᱚᱛ ᱠᱚ, ᱟᱫᱚ ᱤᱨ ᱟᱵᱚᱱ ᱱᱟᱦᱟᱜ᱾ ᱟᱨ ᱱᱚᱣᱟ ᱫᱚ ᱱᱟᱦᱟᱜ ᱟᱞᱮ ᱟᱹᱛᱩ ᱫᱤᱥᱚᱢ ᱨᱮᱱᱟᱜ ᱵᱟᱹᱫᱽ ᱴᱟᱺᱰᱤ ᱠᱟᱱᱟ᱾ ᱟᱨ ᱱᱚᱣᱟ ᱫᱚ ᱱᱟᱦᱟᱜ ᱤᱧ ᱵᱩᱨᱩ ᱪᱮᱛᱟᱱ ᱥᱮᱫ ᱠᱷᱚᱱᱤᱧ ᱵᱷᱤᱰᱤᱭᱳ ᱠᱞᱤᱯ ᱤᱧ ᱵᱮᱱᱟᱣ ᱟᱠᱟᱫᱼᱟ᱾ ᱟᱨ ᱧᱮᱞᱮᱫᱼᱟ ᱯᱮ ᱪᱮᱫ ᱞᱮᱠᱟ ᱧᱮᱞᱚᱜ ᱠᱟᱱᱟ᱾ ᱱᱚᱣᱟ ᱫᱚ ᱱᱟᱦᱟᱜ ᱵᱟᱹᱫᱽ ᱴᱟᱺᱰᱤ ᱠᱟᱱᱟ ᱟᱨ ᱟᱹᱰᱤ ᱵᱷᱟᱹᱜᱤ ᱧᱮᱞᱚᱜ ᱠᱟᱱᱟ ᱥᱟᱺᱜᱤᱧ ᱠᱷᱚᱱ ᱫᱚ᱾ ᱱᱚᱣᱟ ᱜᱮ ᱛᱚᱵᱮ ᱫᱮᱞᱟ ᱵᱚᱱ ᱧᱮᱞ ᱧᱚᱜ ᱞᱮᱜᱮ᱾ ᱟᱨ ᱱᱚᱜᱼᱚᱭ ᱱᱟᱦᱟᱜ ᱱᱚᱜᱼᱚ ᱱᱟ ᱯᱤᱛᱟᱹᱲ ᱟᱹᱜᱩ ᱠᱚᱜᱮ ᱱᱟᱦᱟᱜ ᱞᱤᱧ ᱥᱮᱱ ᱞᱮᱱ ᱛᱟᱦᱮᱱ ᱵᱩᱨᱩ ᱥᱮᱫ ᱫᱚ᱾ ᱟᱨ ᱱᱚᱜᱼᱚᱭ ᱱᱟᱦᱟᱜ ᱟᱹᱜᱩ ᱵᱟᱲᱟ ᱠᱮᱜᱼᱟ ᱞᱮ ᱟᱨ ᱞᱮ ᱪᱟᱹᱠᱛᱤ ᱵᱟᱲᱟ ᱠᱮᱜᱼᱟ᱾ ᱪᱟᱹᱠᱛᱤ ᱠᱟᱛᱮᱫ ᱫᱟᱜ ᱨᱮᱞᱮ, ᱢᱟᱱᱮ ᱫᱟᱜ ᱨᱮ ᱦᱮᱰᱮᱡ ᱠᱮᱜᱼᱟ ᱞᱮ, ᱢᱟᱱᱮ ᱥᱮᱸᱜᱮᱞ ᱨᱮ ᱮᱢ ᱠᱟᱛᱮᱫ ᱞᱮ ᱦᱮᱰᱮᱡ ᱠᱮᱜᱼᱟ᱾ ᱟᱨ ᱡᱚᱵᱮ ᱚᱴᱚ ᱞᱮᱜᱼᱟ ᱞᱮ ᱛᱟᱦᱮᱱ ᱫᱟᱜ ᱨᱮ ᱟᱨ ᱟᱹᱜᱩ ᱟᱠᱟᱫ ᱞᱮ᱾ ᱟᱨ ᱱᱤᱛᱚᱜ ᱫᱚ ᱱᱟᱦᱟᱜ ᱟᱹᱨᱩᱵ ᱯᱷᱩᱨᱪᱟᱹᱭᱮᱫᱼᱟ ᱠᱚ ᱟᱨᱦᱚᱸ, ᱢᱟᱱᱮ ᱫᱟᱜ ᱨᱮ ᱡᱚᱵᱮ ᱞᱮᱱᱟ ᱛᱟᱦᱮᱱ, ᱟᱹᱜᱩ ᱠᱟᱛᱮᱫ ᱱᱤᱛᱚᱜ ᱫᱚ ᱴᱤᱭᱚᱞ ᱫᱟᱜ ᱛᱮ ᱟᱹᱨᱩᱵᱮᱜᱼᱟ ᱠᱚ᱾ ᱟᱹᱨᱩᱵ ᱠᱟᱛᱮᱫ ᱴᱩᱠᱩᱡ ᱨᱮ ᱱᱟᱦᱟᱜ ᱠᱷᱟᱸᱡᱚ ᱦᱩᱭᱩᱜᱼᱟ ᱟᱨ ᱛᱤᱠᱤ ᱠᱟᱛᱮᱫ ᱱᱚᱣᱟ ᱡᱚᱢ ᱦᱩᱭᱩᱜᱼᱟ᱾ ᱟᱨ ᱪᱮᱫ ᱞᱮᱠᱟ ᱵᱩᱡᱷᱟᱹᱜᱼᱟ ᱚᱱᱟ ᱠᱚᱫᱚ ᱱᱟᱦᱟᱜ ᱡᱚᱢ ᱞᱮ ᱮᱱᱟᱱ ᱱᱟᱦᱟᱜ ᱵᱚᱱ ᱴᱷᱤᱠᱟᱹᱭᱟ᱾ ᱛᱚ ᱫᱮᱞᱟ ᱵᱚᱱ ᱛᱚᱵᱮ ᱠᱚᱱᱴᱤᱱᱤᱭᱩ ᱛᱟᱦᱮᱱ ᱢᱟ, ᱧᱮᱞᱟᱵᱚᱱ ᱢᱩᱪᱟᱹᱫ ᱫᱷᱟᱹᱨᱤᱡ᱾ ᱟᱹᱰᱤ ᱵᱮᱥ ᱜᱮ ᱱᱟᱦᱟᱜ ᱛᱮᱦᱮᱧᱟᱜ ᱵᱷᱤᱰᱤᱭᱳ ᱦᱩᱭᱩᱜ ᱠᱟᱱᱟ᱾ ᱟᱨ ᱱᱚᱜᱼᱚᱭ ᱱᱟᱦᱟᱜ ᱱᱤᱛᱚᱜ ᱫᱚ ᱪᱚᱸᱫᱟ ᱟᱠᱟᱱᱟ ᱟᱨ ᱢᱤᱫ ᱚᱰᱮᱠ ᱠᱷᱟᱱ ᱜᱮ ᱱᱟᱦᱟᱜ ᱤᱥᱤᱱᱚᱜᱼᱟ᱾ ᱟᱨ ᱤᱥᱤᱱ ᱞᱮᱱ ᱜᱮ ᱧᱮᱞᱟᱵᱚᱱ ᱟᱨ ᱡᱚᱢ ᱠᱟᱛᱮ ᱵᱚᱱ ᱵᱤᱰᱟᱹᱣᱟ ᱱᱟᱦᱟᱜ᱾ ᱟᱨ ᱱᱚᱜᱼᱚᱭ ᱱᱟᱦᱟᱜ ᱱᱤᱛᱚᱜ ᱫᱚ ᱟᱬᱜᱚ ᱠᱮᱜᱼᱟ ᱵᱚᱱ ᱱᱟᱦᱟᱜ ᱛᱤᱠᱤᱭᱟᱜ ᱫᱚ᱾ ᱟᱨ ᱱᱤᱛᱚᱜ ᱫᱚ ᱞᱩ ᱚᱰᱚᱠᱮᱜᱼᱟ ᱵᱚᱱ ᱱᱟᱦᱟᱜ ᱜᱟᱝᱞᱟ ᱦᱚᱯᱚᱱ ᱨᱮ᱾ ᱟᱨ ᱚᱸᱰᱮ ᱠᱷᱚᱱ ᱞᱩ ᱚᱰᱚᱠ ᱠᱟᱛᱮᱫ ᱛᱷᱟᱹᱨᱤ ᱨᱮᱵᱚᱱ ᱞᱩᱭᱟ ᱟᱨ ᱵᱚᱱ ᱡᱚᱢ ᱵᱤᱰᱟᱹᱣᱟ᱾ ᱟᱨ ᱱᱚᱜᱼᱚᱭ ᱱᱟᱦᱟᱜ ᱱᱤᱛᱚᱜ ᱫᱚ ᱯᱷᱟᱭᱱᱟᱞᱤ ᱛᱷᱟᱹᱨᱤ ᱨᱮᱵᱚᱱ ᱞᱩ ᱠᱮᱜᱼᱟ ᱟᱨ ᱵᱚᱱ ᱡᱚᱢ ᱵᱤᱰᱟᱹᱣᱟ ᱪᱮᱫ ᱞᱮᱠᱟ ᱵᱩᱡᱷᱟᱹᱜ ᱠᱟᱱᱟ, ᱛᱟᱨᱯᱚᱨᱮᱧ ᱞᱟᱹᱭ ᱟᱵᱚᱱ ᱠᱟᱱᱟ᱾ ᱢᱟ ᱡᱚᱢ ᱯᱮ, ᱢᱟ᱾ ᱟᱨ ᱟᱹᱰᱤ ᱵᱮᱥ ᱦᱚᱸ ᱵᱩᱡᱷᱟᱹᱜ ᱠᱟᱱᱟ ᱡᱚᱢ ᱠᱟᱛᱮ᱾ ᱟᱨ ᱢᱮᱱᱮᱫᱼᱟ, ᱚᱱᱠᱟ ᱫᱚ ᱵᱟᱝ, ᱱᱚᱝᱠᱟ ᱠᱚ ᱞᱟᱹᱭᱟ ᱠᱚ ᱵᱮᱥ ᱵᱩᱡᱷᱟᱹᱜ ᱠᱟᱱᱟ ᱢᱮᱱᱛᱮ ᱫᱚ, ᱱᱚᱝᱠᱟ ᱱᱟᱦᱟᱜ ᱢᱤᱛᱟᱹᱧ ᱠᱟᱱᱟ᱾ ᱟᱨ ᱱᱤᱛᱚᱜ ᱫᱚ ᱱᱟᱦᱟᱜ ᱤᱧ ᱱᱟᱦᱟᱜ ᱰᱟᱹᱝᱨᱤᱧ ᱛᱚᱞ ᱞᱮᱫ ᱠᱚᱣᱟ ᱯᱩᱲᱤᱭᱟᱹ ᱥᱮᱫ ᱨᱮ, ᱜᱚᱰᱟ ᱨᱮ᱾ ᱟᱨ ᱚᱸᱰᱮ ᱠᱷᱚᱱᱤᱧ ᱨᱟᱲᱟ ᱤᱫᱤ ᱠᱚ ᱞᱟᱹᱜᱤᱫ ᱟᱨ ᱰᱟᱹᱦᱤ ᱥᱮᱫ ᱤᱧ ᱥᱮᱱᱚᱜ ᱠᱟᱱᱟ᱾ ᱟᱨ ᱱᱚᱛᱮ ᱱᱟᱦᱟᱜ ᱢᱮᱱᱟᱭᱟ, ᱩᱱᱤ ᱧᱮᱞᱮ ᱠᱟᱱᱟ ᱯᱮ ᱱᱟᱦᱟᱜ, ᱩᱱᱤ ᱢᱤᱫᱴᱟᱝ ᱛᱚᱞ ᱟᱠᱟᱫᱮᱭᱟ᱾ ᱟᱨ ᱱᱚᱛᱮ ᱱᱟᱦᱟᱜ ᱢᱮᱱᱟᱭᱟ ᱩᱱᱤ ᱢᱤᱫᱴᱤᱡ, ᱧᱮᱞ ᱫᱟᱲᱮᱭᱟᱭ ᱠᱟᱱᱟ ᱯᱮ, ᱚᱱᱟ ᱨᱚᱦᱚᱲ ᱰᱷᱩᱱᱴᱤ ᱢᱩᱪᱟᱹᱫ ᱨᱮ ᱢᱮᱱᱟᱭᱟ᱾ ᱟᱫᱚ ᱚᱸᱰᱮᱧ ᱥᱮᱱᱚᱜ ᱠᱟᱱᱟ, ᱩᱱᱠᱤᱱᱤᱧ ᱨᱟᱲᱟ ᱠᱤᱱᱟ᱾ ᱟᱨ ᱱᱚᱜᱼᱚᱭ ᱱᱟᱦᱟᱜ ᱱᱤᱛᱚᱜ ᱩᱱᱤ ᱰᱟᱹᱝᱨᱤ ᱴᱷᱮᱱᱤᱧ ᱥᱮᱱᱚᱜ ᱠᱟᱱᱟ᱾ ᱟᱨ ᱚᱸᱰᱮ ᱠᱚᱭᱚᱜ ᱟᱠᱟᱫ ᱰᱟᱹᱝᱨᱤ ᱱᱟᱦᱟᱜ ᱛᱤᱨᱮ ᱨᱟᱲᱟ ᱤᱫᱤᱭᱤᱧᱟᱭ ᱚᱲᱟᱜ ᱛᱮ᱾ ᱟᱨ ᱱᱚᱜᱼᱚᱭ ᱱᱟᱦᱟᱜ ᱱᱤᱛᱚᱜ ᱜᱮ ᱵᱮᱲᱟ ᱦᱟᱹᱥᱩᱨᱚᱜ ᱠᱟᱱᱟ᱾ ᱟᱨ ᱱᱤᱛᱚᱜ ᱫᱚ ᱨᱟᱲᱟ ᱤᱫᱤ ᱞᱟᱹᱜᱤᱫ ᱱᱟᱦᱟᱜ ᱰᱟᱹᱝᱨᱤ ᱱᱟᱦᱟᱜ᱾ ᱟᱨ ᱦᱟᱹᱱᱤ ᱦᱚᱸ ᱱᱟᱦᱟᱜ ᱚᱱᱛᱮ ᱨᱮ ᱢᱮᱱᱟᱭᱟ, ᱥᱟᱺᱜᱤᱧ ᱥᱟᱺᱜᱤᱧ ᱨᱮᱧ ᱛᱚᱞ ᱟᱠᱟᱫ ᱠᱤᱱᱟ᱾ ᱱᱩᱭ ᱫᱚ ᱱᱟᱦᱟᱜ ᱜᱟᱹᱭ ᱠᱟᱱᱟᱭ ᱟᱨ ᱩᱱᱤ ᱫᱚ ᱱᱟᱦᱟᱜ ᱱᱩᱭᱤᱡ ᱦᱚᱯᱚᱱ ᱠᱟᱱᱟᱭ, ᱫᱟᱢᱠᱚᱢ ᱦᱚᱯᱚᱱ ᱱᱟᱦᱟᱜ᱾ ᱟᱨ ᱱᱤᱛᱚᱜ ᱫᱚ ᱱᱚᱜᱼᱚ ᱱᱚᱸᱰᱮᱧ ᱵᱤᱫ ᱟᱠᱟᱫᱼᱟ ᱱᱟᱦᱟᱜ ᱱᱚᱜᱼᱚ ᱱᱚᱝᱠᱟ᱾ ᱟᱨ ᱦᱩᱲᱩ ᱠᱚᱢᱟ ᱱᱚᱜᱼᱚ ᱱᱚᱝᱠᱟ ᱵᱤᱞᱤ ᱟᱠᱟᱱᱟ, ᱧᱮᱞᱮᱫᱼᱟ ᱯᱮ ᱚᱱᱮ ᱚᱱᱠᱟ᱾ ᱟᱞᱮ ᱥᱮᱫᱟᱜ ᱦᱩᱲᱩ ᱫᱚ ᱱᱚᱜᱼᱚ ᱱᱚᱝᱠᱟ ᱵᱤᱞᱤ ᱟᱠᱟᱱᱟ, ᱛᱟᱨᱟ ᱫᱚ ᱦᱟᱹᱨᱭᱟᱹᱲ ᱜᱮᱭᱟ, ᱛᱟᱨᱟ ᱫᱚ ᱵᱤᱞᱤ ᱤᱫᱤᱜ ᱠᱟᱱᱟ᱾ ᱟᱨ ᱱᱟᱛᱮ ᱫᱚ ᱦᱟᱸᱜ ᱚᱞᱨᱮᱰᱤ ᱦᱟᱹᱨᱭᱟᱹᱲ ᱜᱮᱭᱟ ᱯᱩᱨᱟᱹ, ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱯᱩᱨᱟᱹ ᱦᱟᱹᱨᱭᱟᱹᱲ ᱜᱮᱭᱟ᱾ ᱚᱱᱮ ᱱᱚᱛᱮ ᱫᱚ ᱵᱟᱹᱭᱦᱟᱹᱲ ᱚᱝᱥᱟ ᱜᱮᱭᱟ, ᱢᱟᱱᱮ ᱫᱟᱜ ᱚᱱᱛᱮ ᱱᱚᱛᱮ ᱫᱚ ᱛᱟᱦᱮᱱᱟ ᱥᱮ ᱰᱟᱵᱽᱨᱟᱜᱼᱟ, ᱮᱱᱠᱷᱟᱱ ᱫᱚ ᱠᱟᱹᱴᱤᱡ ᱵᱷᱟᱹᱨᱤ ᱧᱚᱜᱟᱜ ᱠᱚ ᱪᱟᱥ ᱟᱠᱟᱫᱼᱟ᱾ ᱟᱨ ᱱᱚᱛᱮ ᱟᱨ ᱡᱟᱦᱟᱸ ᱥᱮᱫ ᱱᱟᱛᱮᱧ ᱫᱮᱠᱷᱟᱣ ᱞᱮᱜᱼᱟ, ᱟᱨ ᱱᱚᱛᱮ ᱱᱟᱦᱟᱜ ᱢᱮᱱᱟᱜᱼᱟ, ᱱᱚᱛᱮ ᱦᱮᱱᱟᱜᱼᱟ ᱦᱟᱱᱟ ᱪᱮᱛᱟᱱ, ᱦᱟᱱᱟ ᱡᱮ ᱚᱱᱟ ᱫᱚᱠᱚ ᱢᱮᱱᱟ ᱯᱩᱥ ᱜᱷᱩᱴᱩ ᱱᱟᱦᱟᱜ, ᱡᱟᱦᱟᱸ ᱠᱤ ᱦᱟᱱᱮ ᱦᱟᱱᱛᱮ ᱱᱟᱦᱟᱜ ᱯᱮ ᱧᱮᱞᱮᱜᱼᱟ, ᱦᱟᱱᱮ ᱦᱟᱱᱛᱮ, ᱚᱱᱛᱮ ᱱᱟᱦᱟᱜ ᱯᱩᱥ ᱜᱷᱩᱴᱩ ᱱᱟᱦᱟᱜ᱾ ᱚᱱᱟ ᱯᱩᱥ ᱜᱷᱩᱴᱩ ᱥᱮᱫ ᱫᱚ ᱱᱟᱦᱟᱜ ᱵᱤᱞᱤ ᱪᱟᱵᱟ ᱟᱠᱟᱱᱟ᱾ ᱟᱨ ᱱᱚᱛᱮ ᱱᱟᱦᱟᱜ ᱚᱲᱟᱜ ᱵᱟᱲᱜᱮ ᱟᱲᱮ ᱠᱟᱱᱟ ᱱᱚᱣᱟ ᱫᱚ ᱱᱟᱦᱟᱜ᱾ ᱟᱨ ᱱᱚᱣᱟ ᱟᱲᱮ ᱠᱚᱨᱮ ᱦᱩᱲᱩ ᱠᱚᱫᱚ ᱱᱟᱦᱟᱜ ᱦᱩᱭ ᱪᱟᱵᱟ ᱟᱠᱟᱱᱟ, ᱤᱨᱚᱜ ᱜᱮ ᱱᱟᱦᱟᱜ ᱵᱟᱹᱠᱤ ᱢᱮᱱᱟᱜᱼᱟ, ᱜᱟᱯᱟ ᱠᱚᱨᱮ ᱠᱷᱚᱱ ᱜᱮ ᱱᱟᱦᱟᱜ᱾ ᱟᱨ ᱱᱚᱣᱟ ᱵᱞᱚᱜ ᱵᱷᱤᱰᱤᱭᱳ ᱱᱟᱦᱟᱜ ᱢᱩᱪᱟᱹᱫ ᱫᱷᱟᱹᱨᱤᱡ ᱯᱮ ᱧᱮᱞ ᱟᱠᱟᱫ ᱠᱷᱟᱹᱛᱤᱨ ᱟᱭᱢᱟ ᱥᱟᱨᱦᱟᱣ ᱤᱧ ᱮᱢᱟ ᱯᱮ ᱠᱟᱱᱟ᱾ ᱟᱨ ᱱᱚᱝᱠᱟ ᱜᱮ ᱛᱟᱵᱚᱱ ᱤᱧᱟᱹᱜ ᱵᱞᱚᱜ ᱵᱷᱤᱰᱤᱭᱳ ᱨᱮ ᱡᱚᱲᱟᱣ ᱛᱟᱦᱮᱱ ᱢᱟ᱾ ᱟᱨ ᱡᱟᱦᱟᱸᱭ ᱠᱚ ᱪᱮᱱᱮᱞ ᱵᱟᱵᱚᱱ ᱥᱟᱵᱥᱠᱨᱟᱭᱤᱵ ᱟᱠᱟᱫᱼᱟ, ᱪᱮᱱᱮᱞ ᱠᱚ ᱛᱟᱵᱚᱱ ᱥᱟᱵᱥᱠᱨᱟᱭᱤᱵ ᱧᱚᱜ ᱠᱟᱜ ᱢᱟ᱾ ᱢᱟ ᱛᱚᱵᱮ ᱜᱟᱛᱮ ᱠᱚ, ᱛᱟᱦᱮᱸᱭᱮᱱᱟᱹᱧ ᱡᱚᱛᱚ ᱠᱚᱜᱮ, ᱵᱟᱭ ᱵᱟᱭ᱾